ᱮᱛᱮ ᱵᱟᱹᱵᱩ, ᱚᱞ ᱪᱤᱠᱤ ᱛᱮ ᱵᱟᱵᱚᱱ ᱚᱞ ᱯᱟᱲᱦᱟᱣ ᱞᱮᱱᱠᱷᱟᱱ ᱪᱮᱫ ᱪᱮᱠᱟᱜᱼᱟ? ᱡᱟᱹᱛᱤ ᱯᱟᱹᱨᱥᱤ ᱫᱷᱚᱨᱚᱢ ᱛᱟᱵᱚᱱ ᱫᱚᱭᱚ ᱢᱟᱞᱚᱴ ᱩᱛᱟᱹᱨᱚᱜᱼᱟ᱾ ᱟᱵᱚ ᱦᱚᱲ ᱦᱚᱯᱚᱱ ᱦᱚᱸᱵᱚ ᱟᱫ ᱪᱟᱵᱟᱜᱼᱟ᱾ ᱚᱱᱟᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱹᱰᱤ ᱡᱚᱛᱷᱟᱛ ᱠᱟᱛᱷᱟᱭ ᱞᱟᱹᱭ ᱦᱚᱴᱚ ᱟᱠᱟᱫᱼᱟ, ᱚᱞ ᱛᱟᱵᱚ ᱰᱷᱤᱞᱟᱹᱜ ᱠᱷᱟᱱ ᱟᱵᱚ ᱜᱮᱵᱚ ᱰᱷᱤᱞᱟᱹᱜᱼᱟ, ᱦᱤᱨᱤᱡ ᱯᱟᱹᱥᱤᱨ ᱠᱟᱛᱮ ᱵᱚ ᱟᱫᱚᱜᱼᱟ᱾ ᱚᱞ ᱫᱚ ᱵᱟᱹᱨᱟᱹᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱦᱚᱨ ᱛᱮᱭ ᱚᱨ ᱤᱫᱤ ᱵᱚᱱᱟ᱾ ᱮᱱᱠᱷᱟᱱ ᱫᱮᱞᱟ ᱵᱚᱱ ᱚᱞ ᱪᱤᱠᱤ ᱛᱮ ᱚᱞᱚᱜ ᱯᱟᱲᱦᱟᱣ ᱫᱚᱵᱚᱱ ᱪᱮᱫᱚᱜ ᱜᱮᱭᱟ᱾ ᱢᱟᱱᱮ ᱟᱹᱵᱤᱱ ᱚᱞ ᱪᱤᱠᱤ ᱪᱮᱛᱟᱱ ᱨᱮ ᱛᱤᱱᱟᱹᱜ ᱜᱚᱨᱚᱡᱽ ᱟᱨ ᱫᱩᱞᱟᱹᱲ, ᱚᱱᱟ ᱥᱟᱶᱛᱮ ᱟᱹᱵᱤᱱ ᱨᱮᱱ ᱡᱚᱴᱟᱣ ᱠᱚ ᱡᱟᱦᱟᱸᱭ ᱵᱟᱠᱚ ᱪᱮᱫ ᱟᱠᱟᱫ, ᱩᱱᱠᱩ ᱵᱤᱱ ᱞᱟᱹᱭ ᱟᱠᱚ ᱠᱟᱱᱟ ᱪᱮ ᱵᱟᱝ? ᱱᱤᱛᱚᱜ ᱱᱩᱠᱩ ᱪᱮᱛᱮᱫᱤᱭᱟᱹ ᱥᱩᱨ ᱨᱮ ᱢᱮᱱᱟᱜ ᱟᱠᱟᱫ ᱞᱤᱧᱟ ᱟᱨ ᱱᱩᱠᱩ ᱪᱮᱛᱮᱫᱤᱭᱟᱹ ᱜᱮᱵᱚ ᱠᱩᱞᱤ ᱠᱚᱣᱟ᱾ ᱵᱤᱴᱤ, ᱡᱚᱦᱟᱨ ᱜᱮ᱾ ᱚ, ᱚᱛ, ᱚᱜ, ᱚᱝ, ᱚᱞ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟ ᱨᱟᱦᱟ ᱨᱟᱦᱞᱟ ᱤᱭᱩᱴᱩᱵᱽ ᱪᱮᱱᱮᱞ ᱨᱮ᱾ ᱟᱨ ᱱᱤᱛᱚᱜ ᱞᱤᱧ ᱦᱮᱡ ᱟᱠᱟᱱᱟ ᱵᱟᱢᱦᱚᱲᱵᱩᱥ ᱟᱹᱛᱩ᱾ ᱱᱚᱣᱟ ᱫᱚ ᱱᱟᱦᱟᱜ ᱢᱚᱭᱩᱨᱵᱷᱚᱸᱡᱽ ᱡᱤᱞᱟᱹ ᱨᱮᱭᱟᱜ ᱠᱟᱱᱟ, ᱵᱚᱦᱚᱲᱫᱟ ᱵᱞᱚᱠ ᱯᱟᱲᱟᱜ ᱠᱟᱱᱟ᱾ ᱟᱫᱚ ᱱᱚᱰᱮ ᱢᱤᱥᱚᱱ ᱚᱞᱪᱤᱠᱤ ᱤᱫᱤ ᱠᱟᱛᱮ ᱱᱤᱛᱚᱜ ᱦᱩᱰᱤᱧ ᱫᱷᱟᱨᱟ ᱯᱨᱳᱜᱨᱟᱢ ᱞᱮ ᱫᱚᱦᱚ ᱟᱠᱟᱫᱼᱟ᱾ ᱟᱨ ᱱᱚᱰᱮ ᱟᱵᱚᱨᱮᱱ ᱥᱟᱨ ᱛᱮᱠᱚ ᱠᱚ ᱢᱮᱱᱟᱜ ᱠᱚᱣᱟ, ᱱᱩᱠᱩ ᱥᱟᱞᱟᱜ ᱜᱮ ᱢᱤᱥᱚᱱ ᱚᱞᱪᱤᱠᱤ ᱵᱟᱨᱮ ᱛᱮᱵᱚ ᱜᱟᱞᱚᱪᱟ᱾ ᱟᱨ ᱱᱚᱰᱮ ᱟᱠᱚᱨᱮᱱ ᱪᱮᱛᱮᱫᱤᱭᱟᱹ ᱥᱟᱶᱛᱮ ᱢᱟᱪᱮᱛ ᱜᱚᱢᱠᱮ ᱢᱮᱱᱟᱜ ᱟᱠᱟᱫ ᱠᱤᱱᱟ᱾ ᱟᱨ ᱱᱤᱛᱚᱜ ᱱᱩᱠᱤᱱ ᱢᱟᱪᱮᱛ ᱜᱚᱢᱠᱮ ᱜᱮ ᱨᱟᱦᱟ ᱨᱟᱦᱞᱟ ᱤᱭᱩᱴᱩᱵᱽ ᱪᱮᱱᱮᱞ ᱨᱮᱵᱚ ᱥᱟᱹᱜᱩᱱ ᱫᱟᱨᱟᱢ ᱠᱤᱱᱟ᱾ ᱢᱟᱪᱮᱛ ᱜᱚᱢᱠᱮ, ᱡᱚᱦᱟᱨ ᱜᱮ᱾ ᱦᱮᱸ, ᱡᱚᱦᱟᱨ, ᱡᱚᱦᱟᱨ ᱜᱮ᱾ ᱢᱟᱲᱟᱝ ᱛᱮ ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧ ᱫᱚ ᱱᱟᱦᱟᱜ ᱚᱞᱪᱤᱠᱤ ᱢᱟᱪᱮᱛ ᱢᱟᱹᱱ ᱯᱨᱤᱛᱷᱤᱨᱟᱡᱽ ᱴᱩᱰᱩ᱾ ᱟᱹᱛᱩ? ᱟᱹᱛᱩ ᱫᱚ ᱱᱚᱣᱟ ᱵᱨᱟᱦᱢᱚᱬᱵᱳᱥ᱾ ᱡᱟ, ᱱᱚᱰᱮ ᱟᱹᱵᱤᱱ ᱛᱤᱱᱟᱹᱜ ᱫᱤᱱ ᱠᱷᱚᱱᱟᱜ ᱟᱵᱚ ᱱᱟᱦᱟᱜ ᱱᱩᱠᱩ ᱚᱞᱪᱤᱠᱤ ᱛᱮ ᱜᱤᱫᱽᱨᱟᱹ ᱵᱤᱱ ᱪᱮᱫᱮᱫ ᱠᱚᱣᱟ? ᱚᱱᱠᱟ ᱫᱚ ᱢᱮᱱ ᱞᱮᱠᱷᱟᱱ ᱫᱚ ᱱᱚᱰᱮ ᱫᱚ ᱟᱹᱞᱤᱧ ᱫᱚᱞᱤᱧ ᱮᱦᱚᱵ ᱞᱮᱫᱼᱟ ᱞᱚᱠᱰᱟᱣᱩᱱ ᱠᱷᱚᱱᱟᱜ᱾ ᱤᱧ ᱡᱚᱦᱚᱜ ᱜᱤᱫᱽᱨᱟᱹ ᱠᱚ ᱚᱲᱟᱜ ᱨᱮᱠᱚ ᱛᱟᱦᱮᱱ ᱠᱟᱱ ᱛᱟᱦᱮᱸᱫ, ᱟᱫᱚᱞᱤᱧ ᱩᱭᱦᱟᱹᱨ ᱠᱮᱫᱼᱟ ᱚᱲᱟᱜ ᱠᱚᱨᱮ ᱪᱮᱫ ᱠᱚ ᱪᱤᱠᱟᱹᱭᱟ, ᱟᱫᱚ ᱫᱮᱞᱟ ᱵᱚ ᱯᱟᱲᱦᱟᱣ ᱠᱚᱣᱟ᱾ ᱚᱱᱠᱟᱛᱮ ᱞᱤᱧ ᱮᱦᱚᱵ ᱞᱮᱫᱼᱟ᱾ ᱛᱟᱨᱯᱚᱨᱮ ᱱᱚᱣᱟ ᱴᱟᱴᱟ ᱥᱴᱤᱞ ᱯᱷᱟᱣᱩᱱᱰᱮᱥᱚᱱ ᱠᱷᱚᱱᱟᱜ 2022 ᱠᱷᱚᱱᱟᱜ ᱞᱤᱧ ᱥᱮᱞᱮᱫ ᱮᱱᱟ, ᱚᱸᱰᱮ ᱠᱷᱚᱱ ᱞᱤᱧ ᱪᱟᱹᱞᱩ ᱟᱠᱟᱫ ᱠᱞᱟᱥ ᱫᱚ ᱱᱟᱜ᱾ ᱟᱪᱪᱷᱟ, ᱴᱟᱴᱟ ᱥᱴᱤᱞ ᱯᱷᱟᱣᱩᱱᱰᱮᱥᱚᱱ ᱠᱷᱚᱱᱟᱜ ᱡᱟᱦᱟᱸ ᱠᱞᱟᱥ ᱯᱮ ᱮᱦᱚᱵ ᱟᱠᱟᱫᱼᱟ ᱟᱨ ᱜᱚᱴᱟ ᱜᱮ ᱪᱟᱹᱞᱩ ᱟᱠᱟᱱ ᱜᱮᱭᱟ, ᱛᱚ ᱟᱵᱚ ᱴᱟᱴᱟ ᱥᱴᱤᱞ ᱯᱷᱟᱣᱩᱱᱰᱮᱥᱚᱱ ᱢᱟᱱᱮ ᱚᱞᱪᱤᱠᱤ ᱵᱟᱨᱮᱛᱮ ᱢᱟᱱᱮ ᱚᱱᱠᱟ ᱢᱮᱱ ᱞᱮᱠᱷᱟᱱ ᱫᱚ ᱥᱩᱵᱤᱫᱷᱟ ᱪᱮᱫ ᱪᱮᱫ ᱮ ᱮᱢᱟᱵᱚᱱ ᱠᱟᱱᱟ, ᱚᱱᱟ ᱵᱤᱱ ᱞᱟᱹᱭᱟ? ᱴᱟᱴᱟ ᱥᱴᱤᱞ ᱯᱷᱟᱣᱩᱱᱰᱮᱥᱚᱱ ᱢᱮᱱ ᱞᱮᱠᱷᱟᱱ ᱥᱩᱵᱤᱫᱷᱟ ᱫᱚ ᱟᱹᱰᱤ ᱰᱷᱮᱨ ᱛᱮᱫ ᱜᱮ ᱮᱢᱚᱜ ᱠᱟᱱᱟ᱾ ᱡᱟᱦᱟᱸ ᱞᱮᱠᱟ ᱯᱚᱛᱚᱵ ᱠᱚ ᱮᱢᱚᱜ ᱠᱟᱱᱟ, ᱯᱷᱨᱤ ᱚᱯᱷ ᱠᱚᱥᱴ ᱮᱢᱚᱜ ᱠᱟᱱᱟ᱾ ᱚᱱᱟ ᱥᱟᱶᱛᱮ ᱟᱞᱮ ᱡᱟᱦᱟᱸ ᱢᱟᱥᱴᱚᱨ ᱠᱚᱞᱮ ᱥᱮᱞᱮᱫ ᱟᱠᱟᱱᱟ, ᱟᱞᱮ ᱦᱚᱸ ᱠᱤᱪᱷᱤ ᱠᱟᱹᱣᱰᱤ ᱜᱚᱲᱚ ᱥᱚᱦᱚᱫ ᱞᱮᱠᱟᱭ ᱮᱢᱟᱞᱮ ᱠᱟᱱᱟ᱾ ᱚᱱᱟ ᱢᱮᱱᱛᱮ ᱟᱹᱰᱤ ᱞᱤᱧ ᱥᱟᱨᱦᱟᱣᱟ ᱴᱟᱴᱟ ᱥᱴᱤᱞ ᱯᱷᱟᱣᱩᱱᱰᱮᱥᱚᱱ᱾ ᱟᱹᱰᱤ ᱟᱹᱰᱤ ᱥᱟᱨᱦᱟᱣ ᱜᱮ, ᱚᱱᱟ ᱦᱚᱸ ᱱᱟᱯᱟᱭ ᱠᱟᱛᱷᱟ ᱜᱮ᱾ ᱟᱨ ᱴᱟᱴᱟ ᱥᱴᱤᱞ ᱯᱷᱟᱣᱩᱱᱰᱮᱥᱚᱱ ᱠᱷᱚᱡᱟᱜ ᱢᱟᱱᱮ ᱵᱚᱨᱥᱚ ᱠᱚ ᱵᱚᱨᱥᱚ ᱱᱟᱦᱟᱜ ᱢᱟᱱᱮ ᱵᱤᱱᱤᱰ ᱵᱟᱠᱷᱨᱟ ᱛᱤᱱᱟᱹᱜ ᱠᱚ ᱚᱰᱚᱠᱚᱜ ᱠᱟᱱᱟ, ᱚᱱᱠᱟ ᱵᱤᱱ ᱵᱟᱲᱟᱭ ᱟᱠᱟᱜᱼᱟ? ᱢᱮᱱ ᱞᱮᱠᱷᱟᱱ ᱫᱚ ᱢᱤᱫᱴᱮᱡ ᱟᱥᱲᱟ ᱠᱚᱨᱮ ᱠᱷᱚᱱ ᱟᱥᱲᱟ ᱡᱟᱹᱱᱤ ᱦᱩᱭᱩᱜ ᱠᱟᱱᱟ ᱠᱚ, ᱚᱠᱟ ᱨᱮᱫᱚ 40, ᱚᱠᱟ ᱨᱮᱫᱚ 50, ᱟᱨ ᱵᱟᱝᱢᱟ 80 ᱜᱟᱱ ᱦᱚᱸ ᱟᱪᱮᱛᱤᱭᱟᱹ ᱠᱚ ᱚᱰᱚᱠᱚᱜ ᱠᱟᱱ ᱜᱮᱭᱟ᱾ ᱱᱤᱛᱚᱜ ᱫᱚ ᱚᱱᱠᱟ ᱟᱹᱵᱤᱱᱟᱜ ᱵᱟᱰᱟᱭ ᱦᱤᱥᱟᱹᱵ ᱛᱮ ᱢᱟᱱᱮ ᱴᱟᱴᱟ ᱥᱴᱤᱞ ᱯᱷᱟᱣᱩᱱᱰᱮᱥᱚᱱ ᱛᱤᱱᱟᱹᱜ ᱜᱟᱱ ᱦᱟᱸᱜ ᱚᱱᱠᱟ ᱚᱞ ᱤᱛᱩᱱ ᱟᱥᱲᱟ ᱠᱚ ᱵᱮᱨᱮᱫ ᱟᱠᱟᱜᱼᱟ? ᱢᱟᱱᱮ ᱟᱵᱚ ᱱᱚᱰᱮ ᱱᱟᱦᱟᱜ ᱵᱚᱦᱚᱲᱫᱟ ᱵᱞᱚᱠ ᱨᱮᱭᱟᱜ ᱠᱟᱛᱷᱟ ᱞᱤᱧ ᱠᱩᱞᱤᱭᱮᱫ ᱵᱮᱱᱟ, ᱟᱵᱚ ᱮᱨᱤᱭᱟ ᱨᱮᱭᱟᱜ ᱠᱟᱛᱷᱟ ᱵᱟᱰᱟᱭ ᱟᱠᱟᱜ ᱵᱤᱱ ᱚᱱᱟ? ᱚᱱᱠᱟ ᱢᱟ ᱵᱟᱹᱞᱤᱧ ᱢᱮᱱ ᱠᱮᱫ ᱨᱮᱦᱚᱸ 30 ᱜᱚᱴᱟᱝ ᱫᱚ ᱦᱮᱱᱟᱜ ᱜᱮᱭᱟ ᱵᱚᱦᱚᱲᱫᱟ ᱵᱞᱚᱠ ᱨᱮᱜᱮ ᱟᱥᱲᱟ᱾ ᱟᱪᱪᱷᱟ, ᱟᱨ ᱢᱤᱫᱴᱮᱡ ᱢᱟᱪᱮᱫ ᱜᱚᱢᱠᱮ ᱱᱟᱦᱟᱜ ᱱᱚᱜᱼᱚᱭ ᱱᱤᱛᱚᱜ ᱟᱵᱚ ᱥᱮᱴᱮᱨᱚᱜ ᱠᱟᱱᱟ ᱢᱤᱥᱚᱱ ᱚᱞᱪᱤᱠᱤ, ᱡᱟᱦᱟᱸ ᱪᱮ ᱡᱚᱥ ᱚᱞᱪᱤᱠᱤ ᱢᱮᱱᱛᱮ ᱵᱚ ᱢᱮᱛᱟᱜ ᱠᱟᱱᱟ᱾ ᱜᱩᱨᱩ ᱜᱚᱢᱠᱮ ᱛᱤᱠᱤᱱ 1925 ᱥᱟᱞ ᱨᱮ ᱚᱞᱪᱤᱠᱤ ᱠᱤᱱ ᱚᱰᱚᱠ ᱞᱮᱜᱼᱟ᱾ 2025 ᱠᱷᱟᱱ ᱱᱟᱦᱟᱜ ᱢᱟᱱᱮ 100 ᱥᱮᱨᱢᱟ ᱯᱩᱨᱟᱹᱜ ᱠᱟᱱᱟ᱾ ᱛᱚ ᱚᱱᱟ ᱤᱫᱤ ᱠᱟᱛᱮ ᱟᱹᱵᱤᱱ ᱪᱮᱫ ᱵᱤᱱ ᱢᱮᱱᱮᱫᱼᱟ? ᱚᱱᱟ ᱤᱫᱤ ᱠᱟᱛᱮ ᱟᱹᱞᱤᱧ ᱫᱚ ᱱᱚᱣᱟ ᱞᱤᱧ ᱢᱮᱱᱟ ᱡᱮ ᱟᱵᱚᱣᱟᱜ ᱥᱟᱶᱛᱟ ᱡᱟᱦᱟᱸ ᱦᱮᱱᱟᱜ ᱛᱟᱵᱚ, ᱟᱵᱚᱣᱟᱜ ᱟᱲᱟᱝ ᱛᱮ ᱡᱟᱦᱟᱸ ᱵᱚ ᱨᱚᱲᱮᱫᱼᱟ, ᱚᱱᱟ ᱵᱚ ᱟᱫᱮᱜᱼᱟ ᱟᱹᱰᱤ ᱜᱟᱱ ᱜᱮ᱾ ᱡᱚᱛᱚ ᱦᱚᱲ ᱞᱮᱠᱟ ᱵᱚ ᱟᱫ ᱥᱟᱹᱨᱤᱭᱮᱫᱼᱟ᱾ ᱡᱟᱦᱟᱸ ᱞᱮᱠᱟ ᱫᱚ ᱵᱤᱥᱛᱤ ᱠᱟᱛᱮ ᱫᱚᱵᱚ ᱢᱮᱱᱟ ᱵᱟᱡᱟᱨ ᱨᱮ ᱡᱟᱦᱟᱸ ᱵᱚ ᱛᱟᱦᱮᱱ ᱠᱟᱱᱟ, ᱚᱱᱟ ᱥᱟᱶᱛᱮ ᱟᱵᱚᱣᱟᱜ ᱥᱟᱶᱛᱟ ᱨᱮ ᱟᱹᱨᱤᱪᱟᱹᱞᱤ ᱦᱚᱸᱵᱚ ᱟᱫᱮᱜᱼᱟ᱾ ᱢᱮᱱᱠᱷᱟᱱ ᱱᱚᱣᱟ ᱢᱤᱫᱴᱟᱝ ᱢᱟᱫᱽᱫᱷᱚᱢ ᱦᱮᱱᱟᱜᱼᱟ ᱡᱮ ᱚᱞᱪᱤᱠᱤ, ᱱᱩᱭ ᱜᱮ ᱟᱵᱚ ᱡᱚᱛᱚ ᱡᱩᱲᱟᱹᱣ ᱫᱚᱦᱚ ᱠᱟᱵᱚᱱᱟ᱾ ᱪᱤᱠᱟᱹᱛᱮ ᱯᱚᱛᱚᱵ ᱠᱚᱦᱚᱸ ᱵᱚ ᱚᱞᱮᱫ ᱜᱮᱭᱟ, ᱟᱹᱰᱤ ᱜᱟᱱ ᱟᱭᱢᱟ ᱞᱮᱠᱟ ᱠᱚ ᱚᱞᱮᱫᱼᱟ, ᱟᱹᱨᱤᱪᱟᱹᱞᱤ ᱵᱤᱥᱚᱭ ᱛᱮᱦᱚᱸ ᱠᱚ ᱚᱞᱮᱫ ᱜᱮᱭᱟ ᱯᱚᱛᱚᱵ ᱨᱮ᱾ ᱢᱮᱱᱠᱷᱟᱱ ᱟᱵᱚ ᱡᱩᱫᱤ ᱚᱞᱪᱤᱠᱤ ᱵᱚ ᱪᱮᱫ ᱠᱟᱜᱼᱟ, ᱮᱱᱠᱷᱟᱱ ᱫᱚ ᱦᱩᱭ ᱫᱟᱲᱮᱭᱟᱜᱼᱟ ᱟᱜᱟᱢ ᱫᱤᱱ ᱚᱱᱟ ᱯᱟᱲᱦᱟᱣ ᱛᱮ ᱨᱮᱦᱚᱸ ᱵᱚ ᱩᱭᱦᱟᱹᱨ ᱫᱚᱦᱚ ᱠᱟᱜᱼᱟ, ᱟᱨ ᱠᱟᱹᱢᱤ ᱨᱮᱦᱚᱸ ᱢᱟ ᱛᱟᱵᱚ ᱞᱟᱜᱟᱜ ᱜᱮᱭᱟ, ᱚᱱᱟ ᱢᱟ ᱩᱭᱦᱟᱹᱨ ᱫᱚᱦᱚ ᱠᱟᱜᱼᱟ, ᱮᱠᱞᱟ ᱦᱚᱸ ᱵᱟᱝᱟ᱾ ᱟᱫᱚ ᱞᱤᱧ ᱢᱮᱱᱟ, ᱥᱟᱱᱟᱢ ᱠᱚᱜᱮ ᱵᱚ ᱪᱮᱫᱚᱜᱼᱟ, ᱡᱟᱦᱟᱸ ᱵᱚ ᱟᱫᱮᱜᱼᱟ ᱚᱱᱟ ᱯᱚᱛᱚᱵ ᱨᱮ ᱛᱟᱦᱮᱱ ᱠᱟᱱᱟ, ᱚᱱᱟ ᱟᱫ ᱠᱷᱚᱱ ᱵᱚ ᱯᱟᱱᱛᱮ ᱟᱹᱜᱩᱭᱟ, ᱯᱚᱛᱚᱵ ᱠᱷᱚᱱ ᱵᱚ ᱪᱮᱫᱚᱜᱼᱟ᱾ ᱚᱱᱟ ᱥᱟᱶᱛᱮ ᱟᱵᱚ ᱡᱟᱦᱟᱸ ᱜᱮ ᱦᱮᱱᱟᱜ ᱵᱚ ᱫᱤᱥᱚᱢ ᱨᱮ ᱟᱨ ᱵᱟᱝ ᱵᱟᱡᱟᱨ ᱨᱮ, ᱟᱵᱚᱣᱟᱜ ᱫᱚᱵᱚ ᱩᱭᱦᱟᱹᱨ ᱫᱚᱦᱚᱭᱟ, ᱥᱟᱶᱛᱮ ᱚᱱᱟ ᱠᱟᱹᱢᱤ ᱨᱮᱦᱚᱸ ᱵᱚ ᱞᱟᱜᱟᱣᱟ᱾ 2025 ᱛᱮᱵᱚ ᱜᱮᱞᱮ ᱵᱤᱞᱤ ᱫᱟᱲᱮᱭᱟᱜ ᱞᱮᱠᱟ ᱵᱤᱱ ᱵᱩᱡᱷᱟᱹᱣᱮᱫᱼᱟ ᱪᱮ ᱵᱟᱝ ᱟᱹᱵᱤᱱ? ᱚᱱᱠᱟ ᱵᱚ ᱪᱷᱩᱴᱟᱹᱣ ᱞᱮᱱᱠᱷᱟᱱ ᱫᱚ 2025 ᱛᱮᱵᱚ ᱯᱩᱨᱟᱹ ᱩᱛᱟᱹᱨ ᱫᱚ ᱵᱟᱹᱞᱤᱧ ᱢᱮᱱᱟ ᱡᱮ ᱜᱮᱞᱮ ᱵᱤᱞᱤ ᱦᱚᱪᱚ ᱩᱛᱟᱹᱨ ᱯᱩᱨᱟᱹᱣ ᱟᱵᱚ ᱢᱮᱱᱛᱮ, ᱢᱮᱱᱠᱷᱟᱱ ᱵᱚ ᱪᱮᱥᱴᱟᱭᱟᱵᱚ ᱜᱮᱞᱮ ᱵᱤᱞᱤ ᱦᱚᱪᱚᱭ ᱞᱟᱹᱜᱤᱫ ᱛᱮ᱾ ᱟᱪᱪᱷᱟ, ᱢᱟᱪᱮᱫ ᱜᱚᱢᱠᱮ ᱛᱤᱠᱤᱱ ᱦᱚᱸ ᱟᱹᱰᱤ ᱜᱩᱱᱢᱟᱱ ᱟᱨ ᱫᱟᱢᱟᱱ ᱠᱟᱛᱷᱟ ᱠᱤᱱ ᱞᱟᱹᱭ ᱠᱮᱜᱼᱟ᱾ ᱟᱫᱚ ᱱᱤᱛᱚᱜ ᱱᱚᱰᱮ ᱡᱟᱦᱟᱸ ᱛᱤᱱᱟᱹᱜ ᱪᱮᱛᱮᱫᱤᱭᱟᱹ ᱠᱚ ᱢᱮᱱᱟᱜ ᱠᱚᱣᱟ, ᱩᱱᱠᱩ ᱠᱚᱣᱟᱜ ᱠᱤᱪᱷᱩ ᱩᱯᱨᱩᱢ ᱵᱚ ᱦᱟᱛᱟᱣ ᱧᱚᱜᱟ ᱠᱟᱹᱡ᱾ ᱱᱤᱛᱚᱜ ᱱᱩᱠᱩ ᱪᱮᱛᱮᱫᱤᱭᱟᱹ ᱥᱩᱨ ᱨᱮ ᱢᱮᱱᱟᱜ ᱟᱠᱟᱫ ᱞᱤᱧᱟ ᱟᱨ ᱱᱩᱠᱩ ᱪᱮᱛᱮᱫᱤᱭᱟᱹ ᱜᱮᱵᱚ ᱠᱩᱞᱤ ᱠᱚᱣᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱪᱤᱞᱤ ᱧᱩᱛᱩᱢ ᱟᱹᱵᱤᱱᱟᱜ? ᱞᱚᱠᱷᱢᱤ ᱢᱩᱨᱢᱩ᱾ ᱟᱪᱪᱷᱟ, ᱟᱹᱵᱤᱱ ᱚᱞ ᱪᱤᱠᱤ ᱛᱮᱫᱚ ᱚᱠᱟ ᱪᱟᱱᱟᱪ ᱨᱮᱵᱤᱱ ᱚᱞᱚᱜ ᱠᱟᱱᱟ? ᱞᱟᱛᱟᱨ ᱪᱟᱱᱟᱪ᱾ ᱟᱪᱪᱷᱟ, ᱱᱩᱠᱤᱱ ᱵᱤᱴᱤ ᱛᱟᱹᱠᱤᱱ ᱞᱟᱛᱟᱨ ᱪᱟᱱᱟᱪ ᱨᱮᱠᱤᱱ ᱚᱞᱚᱜ ᱠᱟᱱᱟ, ᱟᱹᱰᱤ ᱟᱹᱰᱤ ᱥᱟᱨᱦᱟᱣ ᱜᱮ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱ ᱚᱞ ᱪᱤᱠᱤ ᱛᱮᱵᱤᱱ ᱚᱞᱚᱜ ᱠᱟᱱ ᱜᱮᱭᱟ ᱛᱚ? ᱦᱳᱭ᱾ ᱚᱠᱟ ᱪᱟᱱᱟᱪ ᱨᱮᱵᱤᱱ ᱚᱞᱚᱜ ᱠᱟᱱᱟ? ᱞᱟᱛᱟᱨ᱾ ᱟᱪᱪᱷᱟ, ᱟᱨ ᱩᱰᱤᱭᱟ ᱢᱤᱰᱤᱭᱟᱢ ᱛᱮᱫᱚ? ᱢᱮᱴᱨᱤᱠ᱾ ᱢᱮᱴᱨᱤᱠ᱾ ᱛᱚ, ᱟᱹᱰᱤ ᱟᱹᱰᱤ ᱥᱟᱨᱦᱟᱣ ᱜᱮ ᱵᱤᱴᱤ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱ ᱚᱞ ᱪᱤᱠᱤ ᱛᱮᱵᱤᱱ ᱚᱞᱚᱜ ᱵᱤᱱ ᱪᱮᱫ ᱟᱠᱟᱫᱼᱟ ᱛᱚ? ᱦᱳᱭ᱾ ᱟᱪᱪᱷᱟ, ᱚᱠᱟ ᱪᱟᱱᱟᱪ ᱨᱮᱵᱤᱱ ᱚᱞᱚᱜ ᱠᱟᱱᱟ? ᱞᱟᱛᱟᱨ ᱪᱟᱱᱟᱪ᱾ ᱟᱪᱪᱷᱟ, ᱟᱨ ᱩᱰᱤᱭᱟ ᱢᱤᱰᱤᱭᱟᱢ ᱛᱮᱫᱚ? ᱤᱧ ᱫᱚ +2 ᱯᱷᱟᱥᱴ ᱤᱭᱟᱨ᱾ ᱟᱪᱪᱷᱟ, ᱟᱹᱰᱤ ᱟᱹᱰᱤ ᱥᱟᱨᱦᱟᱣ ᱜᱮ ᱵᱤᱴᱤ᱾ ᱟᱨ ᱚᱞ ᱪᱤᱠᱤ ᱟᱹᱵᱤᱱ ᱵᱤᱱ ᱠᱩᱥᱤᱭᱟᱜᱼᱟ ᱪᱮ ᱵᱟᱝᱟ? ᱦᱚᱸ, ᱠᱩᱥᱤᱭᱟᱜᱼᱟ ᱞᱤᱧ᱾ ᱟᱪᱪᱷᱟ, ᱚᱠᱚᱭ ᱚᱰᱚᱠ ᱞᱮᱫᱼᱟ ᱚᱞ ᱪᱤᱠᱤ, ᱚᱱᱟ ᱵᱤᱱ ᱵᱟᱲᱟᱭᱟ ᱛᱚ? ᱦᱚᱸ᱾ ᱧᱩᱛᱩᱢ ᱛᱟᱭ ᱪᱮᱫ? ᱨᱚᱜᱷᱩᱱᱟᱛᱷ ᱯᱚᱱᱰᱤᱛ ᱢᱩᱨᱢᱩ᱾ ᱟᱹᱰᱤ ᱟᱹᱰᱤ ᱥᱟᱨᱦᱟᱣ ᱜᱮ ᱵᱤᱴᱤ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱢᱟᱲᱟᱝ ᱛᱮᱵᱤᱱ ᱞᱟᱹᱭᱟ᱾ ᱫᱤᱜᱤ ᱦᱟᱸᱥᱫᱟ᱾ ᱟᱪᱪᱷᱟ, ᱟᱹᱵᱤᱱ ᱫᱚ ᱚᱞ ᱪᱤᱠᱤ ᱛᱮ ᱚᱠᱟ ᱪᱟᱱᱟᱪ ᱨᱮᱵᱤᱱ ᱚᱞᱚᱜ ᱠᱟᱱᱟ? ᱟᱹᱞᱤᱧ ᱫᱚ ᱵᱮᱥᱤᱠ ᱮᱠᱡᱟᱢ ᱮᱢ ᱟᱠᱟᱱᱟ᱾ ᱟᱪᱪᱷᱟ, ᱵᱮᱥᱤᱠ ᱵᱤᱱ ᱚᱞ ᱟᱠᱟᱫᱼᱟ᱾ ᱟᱨ ᱩᱰᱤᱭᱟ ᱢᱤᱰᱤᱭᱟᱢ ᱛᱮᱫᱚ? ᱱᱤᱭᱟᱹ ᱫᱷᱟᱣ +2 ᱥᱮᱠᱮᱱᱰ ᱯᱷᱟᱥᱴ ᱤᱭᱟᱨ᱾ ᱟᱪᱪᱷᱟ, ᱟᱨ ᱚᱞ ᱪᱤᱠᱤ, ᱟᱵᱚᱣᱟᱜ ᱚᱞ ᱪᱤᱠᱤ ᱢᱤᱥᱚᱱ ᱱᱟᱦᱟᱜ, ᱡᱟᱦᱟᱸ ᱡᱚᱥ ᱚᱞ ᱪᱤᱠᱤ ᱱᱟᱦᱟᱜ ᱥᱮᱴᱮᱨᱚᱜ ᱠᱟᱱᱟ, 2025 ᱥᱮᱴᱮᱨᱚᱜ ᱠᱟᱱᱟ ᱢᱮᱱᱛᱮ, ᱢᱟᱱᱮ ᱟᱹᱵᱤᱱ ᱚᱞ ᱪᱤᱠᱤ ᱪᱮᱛᱟᱱ ᱨᱮ ᱛᱤᱱᱟᱹᱜ ᱜᱚᱨᱚᱡᱽ ᱟᱨ ᱫᱩᱞᱟᱹᱲ, ᱚᱱᱟ ᱥᱟᱶᱛᱮ ᱟᱹᱵᱤᱱ ᱨᱮᱱ ᱡᱚᱴᱟᱣ ᱠᱚ ᱡᱟᱦᱟᱸᱭ ᱵᱟᱠᱚ ᱪᱮᱫ ᱟᱠᱟᱫ, ᱩᱱᱠᱩ ᱵᱤᱱ ᱞᱟᱹᱭ ᱟᱠᱚ ᱠᱟᱱᱟ ᱪᱮ ᱵᱟᱝᱟ? ᱞᱟᱹᱭ ᱟᱠᱚ ᱠᱟᱱ ᱜᱮᱭᱟᱞᱤᱧ᱾ ᱥᱟᱨᱦᱟᱣ ᱜᱮ ᱵᱤᱴᱤ᱾ ᱱᱤᱛᱚᱜ ᱫᱚ ᱟᱹᱞᱤᱧ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱟᱨ ᱱᱚᱣᱟ ᱵᱟᱢᱦᱚᱲ ᱵᱩᱥ ᱚᱞ ᱤᱛᱩᱱ ᱟᱥᱲᱟ ᱨᱮ ᱱᱚᱰᱮ ᱱᱟᱦᱟᱜ ᱚᱞ ᱪᱤᱠᱤ ᱪᱮᱫᱚᱜ ᱵᱩᱦᱤ ᱞᱤᱧ ᱦᱟᱹᱴᱤᱧᱮᱜᱼᱟ᱾ ᱟᱨ ᱱᱚᱰᱮ ᱟᱠᱚᱭᱤᱡ ᱢᱟᱪᱮᱫ ᱜᱚᱢᱠᱮ ᱢᱮᱱᱟᱭᱟ, ᱩᱱᱤ ᱢᱟᱪᱮᱫ ᱜᱚᱢᱠᱮ ᱜᱮ ᱱᱟᱦᱟᱜ ᱵᱩᱦᱤ ᱞᱤᱧ ᱪᱟᱞᱟᱭ ᱠᱟᱱᱟ᱾ ᱟᱨ ᱡᱟᱦᱟᱸ ᱛᱤᱱᱟᱹᱜ ᱪᱮᱪᱮᱫᱤᱭᱟᱹ ᱢᱮᱱᱟᱜ ᱠᱚᱣᱟ, ᱟᱨ ᱱᱟᱣᱟᱱ ᱠᱚ, ᱩᱱᱠᱩ ᱱᱟᱦᱟᱜ ᱱᱚᱣᱟ ᱵᱩᱦᱤ ᱫᱚ ᱠᱤᱱ ᱦᱟᱹᱴᱤᱧ ᱟᱠᱚᱣᱟ᱾ ᱥᱟᱨ, ᱱᱟᱥᱮᱱᱟᱜ ᱛᱤᱸᱜᱩ ᱧᱚᱜ ᱵᱤᱱ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱲ, ᱮᱱ, ᱮᱲ᱾ ᱚ, ᱚᱴ, ᱚᱵ, ᱚᱝ, ᱚᱦ᱾ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ᱾ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10᱾ ᱵᱤᱴᱤ, ᱚᱱᱟ ᱢᱟ ᱟᱹᱰᱤ ᱴᱷᱟᱹᱣᱠᱟᱹ ᱥᱟᱺᱦᱤᱡ ᱵᱤᱱ ᱞᱟᱹᱭ ᱠᱮᱜᱼᱟ᱾ ᱛᱚ ᱟᱨᱦᱚᱸ ᱞᱟᱛᱟᱨ ᱨᱮ ᱱᱚᱜᱼᱚ ᱱᱟ ᱚᱞ ᱟᱠᱟᱱ ᱫᱚ, ᱱᱚᱣᱟ ᱵᱤᱱ ᱚᱞ ᱯᱟᱲᱦᱟᱣ ᱫᱟᱲᱮᱭᱟᱜᱼᱟ ᱵᱤᱱ? ᱦᱮᱸ᱾ ᱯᱟᱲᱦᱟᱣ ᱫᱟᱲᱮᱭᱟᱜᱼᱟ ᱵᱤᱱ? ᱢᱟᱥᱮ ᱯᱟᱲᱦᱟᱣ ᱵᱤᱱ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱵᱤᱴᱤ, ᱟᱹᱰᱤ ᱟᱹᱰᱤ ᱥᱟᱨᱦᱟᱣ ᱜᱮ᱾ ᱢᱩᱪᱟᱹᱫ ᱨᱮ ᱟᱹᱵᱤᱱᱟᱜ ᱧᱩᱛᱩᱢ ᱵᱤᱱ ᱞᱟᱹᱭ ᱧᱚᱜ᱾ ᱤᱧᱟᱹᱜ ᱧᱩᱛᱩᱢ ᱫᱚ ᱥᱤᱱᱜᱚᱢᱚᱬᱤ ᱦᱟᱸᱥᱫᱟ᱾ ᱚᱠᱟ ᱪᱟᱱᱟᱪ ᱨᱮᱵᱤᱱ ᱚᱞᱚᱜ ᱠᱟᱱᱟ? 2 ᱪᱟᱱᱟᱪ ᱨᱮ᱾ ᱟᱹᱰᱤ ᱟᱹᱰᱤ ᱥᱟᱨᱦᱟᱣ ᱜᱮ ᱵᱤᱴᱤ, ᱢᱟ ᱡᱚᱦᱟᱨ ᱜᱮ᱾ ᱡᱚᱦᱟᱨ ᱜᱮ᱾